ᱨᱟᱥᱛᱟ ᱠᱷᱟᱹᱛᱤᱨ, ᱚᱱᱟ ᱫᱟᱜ ᱠᱷᱟᱹᱛᱤᱨ, ᱟᱞᱮᱭᱟᱜ ᱯᱚᱛᱷᱤᱠ ᱠᱟᱞᱟᱭ ᱠᱷᱟᱹᱛᱤᱨ᱾ ᱵᱟᱸᱠᱩᱲᱟ ᱨᱮᱭᱟᱜ ᱨᱟᱱᱤᱵᱟᱸᱫᱷ ᱠᱷᱚᱱ ᱢᱟᱨᱟᱝ ᱠᱷᱚᱵᱚᱨ᱾ ᱯᱮᱭᱟ ᱥᱟᱱᱛᱟᱲ ᱟᱛᱳ ᱨᱮᱱ ᱦᱚᱲ ᱠᱚᱣᱟᱜ ᱨᱟᱸᱜᱟᱣ, ᱵᱟᱪᱷᱱᱟᱣ ᱨᱮ ᱵᱟᱝ ᱠᱚ ᱮᱢᱟ ᱵᱷᱳᱴ ᱢᱮᱱᱛᱮ ᱦᱩᱞᱥᱟᱹᱭ᱾ ᱪᱟᱞᱛᱟ, ᱰᱩᱢᱩᱨᱫᱟᱸᱜᱟ, ᱡᱩᱵᱤᱨ ᱟᱨ ᱵᱟᱝᱟᱞᱤᱭᱟ ᱟᱛᱳ ᱨᱮᱱ ᱦᱚᱲ ᱵᱷᱳᱴ ᱵᱟᱭᱠᱚᱴ ᱠᱮᱫᱟ ᱠᱚ᱾ ᱡᱚᱦᱟᱨ ᱜᱮ, ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱨᱩᱫᱩᱲᱟᱹ ᱜᱨᱟᱢ ᱯᱚᱧᱪᱟᱭᱮᱛ᱾ ᱚᱱᱟ ᱜᱨᱟᱢ ᱯᱚᱧᱪᱟᱭᱮᱛ ᱨᱮᱱ ᱦᱚᱲ ᱛᱤᱦᱤᱧ ᱡᱟᱦᱟᱸ ᱧᱮᱞᱚᱜ ᱠᱟᱱ ᱱᱚᱰᱮ ᱵᱤᱠᱠᱷᱳᱵ ᱫᱟᱠᱚ, ᱡᱟᱦᱟᱸ ᱫᱚ ᱨᱟᱥᱛᱟ ᱵᱟᱹᱱᱩᱜ ᱛᱟᱠᱚᱣᱟ, ᱥᱟᱶᱛᱮ ᱫᱟᱜ ᱵᱟᱹᱱᱩᱜ ᱛᱟᱠᱚᱣᱟ, ᱞᱟᱭᱤᱴ ᱦᱚᱸ ᱱᱤᱝᱠᱟᱹ ᱡᱟᱦᱟᱸ ᱫᱚ ᱥᱳᱞᱟᱨ ᱞᱟᱭᱤᱴ ᱤᱱᱠᱟᱹ ᱵᱟᱹᱱᱩᱜ ᱛᱟᱠᱚᱣᱟ, ᱥᱮ ᱟᱹᱰᱤ ᱠᱤᱪᱷᱩ ᱱᱚᱣᱟ ᱡᱚᱝᱜᱚᱞ ᱢᱚᱦᱚᱞ ᱨᱮᱱ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ ᱟᱱᱟᱴ ᱨᱮᱜᱮ ᱦᱮᱱᱟᱜ ᱠᱚᱣᱟ᱾ ᱛᱚᱵᱮ ᱠᱷᱟᱱ ᱥᱚᱨᱠᱟᱨ ᱛᱚᱨᱚᱯ ᱠᱷᱚᱱᱟᱜ ᱤᱱᱠᱟᱹᱱᱟᱜ ᱪᱮᱫ ᱦᱚᱸ ᱵᱟᱠᱚ ᱧᱟᱢ ᱠᱟᱫᱟ᱾ ᱛᱚ ᱛᱤᱦᱤᱧ ᱡᱟᱦᱟᱸ ᱧᱮᱞᱚᱜ ᱠᱟᱱᱟ ᱱᱚᱰᱮᱱ ᱠᱚ ᱦᱚᱲ ᱡᱟᱦᱟᱸ ᱫᱚ 2026 ᱨᱮᱱᱟᱜ ᱡᱟᱦᱟᱸ ᱱᱤᱨᱵᱟᱪᱚᱱ ᱵᱷᱳᱴ ᱡᱟᱦᱟᱸ ᱫᱚ ᱜᱚᱴᱟ ᱜᱮ ᱡᱟᱦᱟᱸ ᱫᱚ ᱯᱚᱪᱷᱤᱢ ᱵᱟᱝᱞᱟ ᱨᱮ ᱮᱛᱚᱦᱚᱵ ᱟᱠᱟᱱᱟ, ᱧᱮᱞᱚᱜ ᱠᱟᱱᱟ ᱱᱚᱰᱮᱱ ᱠᱚ ᱟᱛᱳ ᱨᱮᱱ ᱦᱚᱲ ᱛᱤᱦᱤᱧ ᱵᱷᱳᱴ ᱨᱮᱱᱟᱜ ᱠᱚ ᱵᱚᱭᱠᱚᱴ ᱠᱮᱫᱟ᱾ ᱪᱮᱫᱟᱜ, ᱪᱮᱫ ᱠᱷᱟᱹᱛᱤᱨ ᱛᱮ ᱵᱷᱳᱴ ᱨᱮᱱᱟᱜ ᱠᱚ ᱵᱚᱭᱠᱚᱴ ᱮᱫᱟ? ᱪᱮᱫ ᱜᱮ ᱩᱱᱟᱹᱜ ᱚᱥᱩᱵᱤᱫᱷᱟ ᱠᱚ ᱧᱟᱢ ᱠᱮᱫ ᱛᱮ? ᱜᱚᱝᱠᱮ, ᱛᱤᱦᱤᱧ ᱪᱮᱫ ᱚᱥᱩᱵᱤᱫᱷᱟ ᱯᱮ ᱧᱟᱢ ᱠᱮᱫ ᱛᱮ ᱛᱤᱦᱤᱧ ᱵᱷᱳᱴ ᱯᱮ ᱵᱚᱭᱠᱚᱴ ᱮᱫᱟ? ᱦᱮᱸ, ᱡᱚᱦᱟᱨ ᱜᱮ ᱜᱚᱝᱠᱮ᱾ ᱟᱞᱮ ᱛᱤᱦᱤᱧ ᱢᱚᱛᱚ ᱫᱚ ᱵᱟᱝ, ᱛᱤᱦᱤᱧ ᱫᱤᱨᱜᱷᱚ ᱫᱤᱱ ᱫᱷᱚᱨᱮ ᱟᱞᱮ ᱚᱥᱩᱵᱤᱫᱷᱟ᱾ ᱟᱞᱮᱭᱟᱜ ᱚᱥᱩᱵᱤᱫᱷᱟ ᱫᱚ, ᱟᱞᱮ ᱫᱚ ᱵᱟᱝᱞᱮ ᱢᱮᱱᱫᱟ ᱡᱮ ᱚᱲᱟᱜ ᱮᱢᱟ ᱞᱮᱯᱮ, ᱛᱤᱨᱯᱳᱞ ᱮᱢᱟ ᱞᱮᱯᱮ, ᱥᱮ ᱟᱨᱚ ᱮᱴᱟᱜ ᱠᱤᱪᱷᱩ ᱮᱢᱟ ᱞᱮᱯᱮ᱾ ᱟᱞᱮ ᱫᱚᱞᱮ ᱢᱮᱢᱮᱱ ᱠᱟᱱᱟ ᱥᱟᱱᱟᱢ ᱠᱚ ᱞᱟᱹᱜᱤᱫ, ᱡᱟᱦᱟᱸ ᱪᱟᱞᱛᱟ ᱢᱳᱲ ᱠᱷᱚᱱ ᱟᱞᱮᱭᱟᱜ ᱱᱚᱣᱟ ᱵᱟᱨᱭᱟ ᱯᱟᱲᱟ ᱢᱮᱱᱟᱜ ᱫᱚ, ᱰᱩᱢᱩᱨ ᱰᱟᱸᱜᱟ, ᱫᱷᱟᱛᱠᱤ ᱰᱟᱸᱜᱟ, ᱱᱚᱜᱼᱚ ᱱᱚᱣᱟ ᱯᱟᱲᱟ ᱦᱟᱹᱵᱤᱡ ᱛᱮ ᱨᱟᱥᱛᱟ ᱨᱮᱱᱟᱜ ᱚᱵᱚᱥᱛᱷᱟ ᱚᱠᱟ ᱞᱮᱠᱟ? ᱛᱤᱦᱤᱧ ᱧᱤᱫᱟᱹ ᱧᱩᱛᱟᱹ ᱡᱩᱫᱤ ᱨᱩᱜᱤ ᱤᱫᱤ ᱦᱩᱭᱩᱜᱼᱟ, ᱜᱟᱹᱰᱤ ᱟᱹᱜᱩ ᱵᱟᱝ ᱠᱚ ᱨᱮᱵᱮᱱ ᱠᱟᱱᱟ᱾ ᱤᱧ ᱦᱚᱸ ᱛᱤ ᱡᱟᱸᱜᱟᱧ ᱨᱟᱹᱯᱩᱫ ᱜᱮᱭᱟ, ᱢᱮᱱᱫᱟ ᱯᱮᱲᱟ ᱚᱲᱟᱜ ᱠᱷᱚᱱ ᱤᱧ ᱦᱤᱡᱩᱜ ᱠᱟᱱᱟ, ᱴᱳᱴᱳ ᱛᱮ ᱪᱟᱞᱛᱟ ᱢᱳᱲ ᱨᱮ ᱟᱬᱜᱚ ᱦᱚᱴᱚ ᱠᱟᱹᱫᱤᱧᱟ ᱠᱚ, ᱢᱮᱱ ᱫᱟᱠᱚ ᱟᱯᱮᱭᱟᱜ ᱪᱟᱞᱛᱷᱟ ᱜᱟᱹᱰᱤ ᱵᱟᱝ ᱪᱟᱞᱟᱜᱼᱟ, ᱱᱚᱰᱮ ᱠᱷᱚᱱ ᱜᱮ ᱛᱟᱲᱟᱢ ᱢᱮ᱾ ᱤᱧ ᱫᱚ ᱦᱟᱹᱛᱤ ᱠᱚ ᱨᱟᱹᱯᱩᱫ ᱞᱤᱫᱤᱧᱟ ᱛᱤ ᱡᱟᱸᱜᱟ, ᱚᱱᱟᱛᱮ ᱤᱱᱡᱩᱨᱤ ᱜᱮᱛᱤᱧᱟ ᱛᱤ ᱡᱟᱸᱜᱟ, ᱟᱹᱰᱤ ᱠᱚᱥᱴᱚ ᱛᱮ ᱚᱲᱟᱜ ᱤᱧ ᱛᱟᱲᱟᱢ ᱟᱹᱜᱩ ᱟᱠᱟᱫᱼᱟ, ᱜᱟᱹᱰᱤ ᱟᱹᱜᱩ ᱵᱟᱭ ᱨᱮᱵᱮᱱ ᱞᱮᱱᱟ᱾ ᱟᱞᱮᱭᱟᱜ ᱚᱥᱩᱵᱤᱫᱷᱟ ᱫᱚ ᱢᱟᱨᱟᱝ ᱫᱚ ᱨᱟᱥᱛᱟ, ᱨᱟᱥᱛᱟ ᱨᱮᱱᱟᱜ ᱚᱵᱚᱥᱛᱷᱟ ᱢᱮᱱ ᱜᱟᱱᱚᱜᱼᱟ᱾ ᱟᱫᱚ ᱟᱨ ᱱᱚᱣᱟᱴᱟᱜ ᱵᱚᱨᱥᱟ ᱡᱩᱫᱤ ᱦᱤᱡᱩᱜᱼᱟ, ᱢᱤᱫᱴᱮᱡ ᱢᱟᱱᱮ ᱠᱮᱱᱮᱞ ᱜᱮ ᱦᱩᱭᱩᱜᱼᱟ, ᱱᱚᱜᱼᱚ ᱱᱚᱝᱠᱟᱱᱟᱜ ᱚᱵᱚᱥᱛᱷᱟ᱾ ᱟᱨ ᱱᱚᱜᱼᱚᱭ ᱯᱟᱭᱤᱯ ᱞᱟᱭᱤᱱ ᱫᱟᱜ ᱨᱮᱱᱟᱜ ᱟᱞᱮ ᱫᱚ ᱟᱹᱰᱤ ᱠᱚᱥᱴᱚ᱾ ᱯᱟᱹᱦᱤᱞ ᱫᱤᱨᱜᱷᱚ ᱫᱤᱱ ᱥᱮᱫᱟᱭ ᱦᱟᱯᱲᱟᱢ ᱠᱚ ᱟᱢᱚᱞ ᱠᱷᱚᱱ ᱟᱞᱮ ᱫᱚ ᱡᱷᱟᱨᱱᱟ ᱫᱟᱜ ᱞᱮ ᱧᱩᱭᱟ, ᱢᱮᱱᱠᱷᱟᱱ ᱡᱷᱟᱨᱱᱟ ᱦᱚᱸ ᱛᱤᱦᱤᱧ ᱫᱤᱱ ᱫᱤᱱ ᱛᱮ ᱢᱮᱴᱟᱣ ᱮᱱᱟ᱾ ᱯᱟᱭᱤᱯ ᱞᱟᱭᱤᱱ ᱛᱤᱦᱤᱧ ᱟᱹᱰᱤ ᱥᱮᱨᱢᱟ ᱢᱟᱲᱟᱝ ᱨᱮᱜᱮ ᱠᱚ ᱛᱚᱯᱟ ᱟᱠᱟᱫᱟ, ᱴᱮᱯ ᱦᱚᱸᱠᱚ ᱵᱟᱹᱭᱥᱟᱹᱣ ᱠᱮᱫᱟ, ᱢᱮᱱᱠᱷᱟᱱ ᱱᱤᱛ ᱦᱟᱹᱵᱤᱡ ᱛᱮ ᱴᱮᱯ ᱨᱮ ᱫᱟᱜ ᱵᱟᱝ ᱠᱚ ᱮᱢ ᱞᱟᱜᱼᱟ᱾ ᱛᱚᱵᱮ ᱠᱷᱟᱱ ᱱᱤᱛᱚᱜ ᱡᱟᱦᱟᱸ ᱧᱮᱞᱚᱜ ᱠᱟᱱᱟ, ᱵᱷᱳᱴ ᱥᱚᱢᱚᱭ ᱤᱱᱠᱟᱹ ᱜᱮ ᱱᱮᱛᱟ ᱢᱚᱱᱛᱨᱤ ᱠᱚ ᱦᱤᱡᱩᱜ ᱠᱟᱱᱟ, ᱛᱚᱵᱮ ᱠᱷᱟᱱ ᱩᱱᱠᱩ ᱱᱮᱛᱟ ᱢᱚᱱᱛᱨᱤ ᱱᱚᱣᱟ ᱥᱚᱢᱟᱫᱷᱟᱱ ᱵᱟᱠᱚ ᱠᱚᱨᱟᱣ ᱟᱠᱟᱫ? ᱵᱟᱝ, ᱵᱟᱝ ᱠᱚ ᱠᱚᱨᱟᱣ ᱟᱠᱟᱫ᱾ ᱡᱚᱠᱷᱚᱱ ᱜᱮ ᱟᱞᱮ ᱱᱚᱣᱟ ᱠᱚ ᱫᱟᱹᱵᱤ ᱞᱮ ᱢᱮᱱᱟ, ᱩᱱ ᱫᱚᱠᱚ ᱢᱮᱱᱟ, "ᱮᱭᱟ ᱵᱟᱹᱵᱩ, ᱱᱚᱣᱟ ᱫᱚ ᱮᱢ ᱢᱮᱱᱟᱜᱼᱟ, ᱱᱚᱣᱟ ᱫᱚ ᱢᱚᱧᱡᱩᱨ ᱠᱟᱱᱟ, ᱱᱚᱣᱟ ᱫᱚ ᱦᱩᱭᱩᱜᱼᱟ᱾" ᱵᱟᱝ ᱠᱚ ᱢᱮᱱᱟ ᱢᱮᱱᱛᱮ, "ᱮ ᱵᱟᱹᱵᱩ, ᱵᱟᱯᱮ ᱯᱟᱹᱛᱭᱟᱹᱜ ᱠᱟᱱᱟ ᱪᱚ ᱥᱮ ᱟᱞᱮ ᱛᱟᱭᱚᱢ ᱛᱮ ᱪᱟᱞᱟᱜ ᱯᱮ, ᱟᱞᱮ ᱜᱚᱲᱚᱣᱟᱞᱮ ᱯᱮ, ᱟᱞᱮ ᱠᱟᱛᱷᱟ ᱞᱮ ᱢᱮᱱᱟ᱾ ᱡᱚᱠᱷᱚᱱ ᱟᱞᱮ ᱞᱮ ᱞᱟᱦᱟᱜᱼᱟ, ᱩᱱᱫᱚ ᱟᱫᱚ ᱟᱞᱮ ᱫᱚᱠᱚ ᱢᱮᱛᱟ ᱞᱮᱭᱟ, ᱱᱚᱣᱟ ᱠᱚᱫᱚ ᱡᱚᱛᱚ ᱮᱢ ᱢᱮᱱᱟᱜᱼᱟ, ᱢᱚᱧᱡᱩᱨ ᱟᱠᱟᱱᱟ, ᱢᱟ ᱛᱟᱦᱚᱞᱮ ᱵᱟᱝ ᱯᱮ, ᱟᱯᱮ ᱫᱚ ᱪᱮᱫ ᱦᱚᱸ ᱵᱟᱯᱮ ᱵᱩᱡᱟ, ᱢᱟ ᱛᱟᱦᱚᱞᱮ ᱠᱚᱨᱟᱣ ᱯᱮ, ᱫᱟᱲᱮᱭᱟᱜ ᱠᱷᱟᱱ ᱫᱚᱯᱮ᱾ ᱱᱚᱜᱼᱚ ᱠᱷᱟᱹᱛᱤᱨ ᱛᱮᱜᱮ ᱛᱤᱦᱤᱧ ᱱᱚᱣᱟ ᱡᱟᱦᱟᱸ ᱵᱤᱫᱷᱟᱱ ᱥᱚᱵᱷᱟ ᱵᱷᱳᱴ ᱦᱩᱭᱩᱜ ᱠᱟᱱᱟ, ᱵᱷᱳᱴ ᱠᱚ ᱵᱚᱭᱠᱚᱴ ᱮᱫᱟ᱾ ᱦᱮᱸ, ᱚᱱᱟ ᱠᱟᱨᱚᱱ ᱛᱮᱜᱮ ᱛᱤᱦᱤᱧ ᱟᱞᱮ ᱱᱚᱝᱠᱟᱱᱟᱜ ᱨᱟᱥᱛᱟ ᱨᱮ ᱟᱬᱜᱚ ᱛᱮᱞᱮ ᱵᱟᱫᱽᱫᱷᱚ ᱟᱠᱟᱱᱟ᱾ ᱦᱳᱭ, ᱛᱤᱱᱟᱹᱜ ᱜᱟᱱ ᱥᱟᱱᱛᱟᱲ ᱦᱮᱱᱟᱜ ᱯᱮ ᱛᱮ? ᱥᱟᱱᱛᱟᱲ ᱫᱚ ᱱᱚᱰᱮ ᱫᱚ ᱟᱞᱮ ᱫᱚ ᱟᱭᱢᱟ ᱜᱮ ᱢᱮᱱᱟᱜ ᱟᱠᱟᱫ ᱞᱮᱭᱟ᱾ ᱚᱠᱟᱴᱟᱜ ᱛᱤᱱᱟᱹᱜ ᱜᱟᱱ ᱯᱟᱲᱟ ᱛᱮ? ᱱᱚᱣᱟ ᱫᱚ ᱯᱟᱲᱟ ᱟᱞᱮ ᱪᱟᱞᱛᱷᱟ ᱢᱩᱞ ᱯᱟᱲᱟ, ᱱᱚᱜᱼᱚᱭ ᱰᱩᱢᱩᱨ ᱰᱟᱸᱜᱟ, ᱫᱷᱟᱛᱠᱤ ᱰᱟᱸᱜᱟ, ᱵᱟᱜᱽᱰᱤᱭᱟᱹ, ᱡᱩᱵᱷᱤ, ᱡᱩᱵᱷᱤ ᱦᱚᱸ ᱵᱟᱨᱭᱟ ᱯᱮᱭᱟ ᱯᱟᱲᱟ ᱢᱮᱱᱟᱜᱼᱟ, ᱦᱟᱱᱛᱮ ᱢᱮᱱᱟᱜᱼᱟ ᱵᱚᱴ ᱰᱟᱸᱜᱟ, 12 ᱢᱟᱭᱤᱞ ᱡᱟᱯᱟᱜ ᱡᱟᱦᱟᱸ᱾ ᱦᱮᱸ᱾ ᱢᱟᱱᱮ ᱟᱯᱮ ᱱᱚᱣᱟ ᱵᱩᱛᱷ ᱜᱮ ᱡᱟᱦᱟᱸ ᱛᱤᱱᱟᱹᱜ ᱥᱟᱱᱛᱟᱲ ᱦᱮᱱᱟᱜ ᱯᱮ ᱡᱷᱚᱛᱚ ᱜᱮᱯᱮ ᱵᱚᱭᱠᱚᱴ ᱠᱮᱫᱟ? ᱦᱮᱸ, ᱱᱚᱣᱟ ᱫᱚ ᱥᱟᱱᱟᱢ ᱠᱚᱣᱟᱜ ᱥᱤᱫᱽᱫᱷᱟᱱᱛᱚ, ᱥᱟᱱᱟᱢ ᱠᱚᱜᱮ ᱜᱟᱞᱢᱟᱨᱟᱣ ᱠᱟᱛᱮ ᱜᱮ᱾ ᱱᱚᱣᱟ ᱫᱚ ᱚᱠᱚᱭ ᱨᱟᱡᱽᱱᱳᱭᱛᱤᱠ ᱦᱚᱸ ᱡᱩᱫᱟᱹᱜᱟᱨ ᱛᱮ ᱱᱚᱝᱠᱟ ᱫᱚ ᱵᱟᱝ, ᱥᱟᱱᱟᱢ ᱨᱟᱡᱽᱟᱹᱨᱤ ᱫᱚᱞ ᱨᱮᱱ ᱥᱮ ᱥᱟᱱᱟᱢ ᱡᱚᱱᱚᱜᱚᱱ ᱟᱛᱮᱫ ᱜᱮ ᱱᱚᱣᱟ ᱫᱚ ᱜᱟᱞᱢᱟᱨᱟᱣ ᱠᱟᱛᱮ ᱞᱮ ᱥᱤᱫᱽᱫᱷᱟᱱᱛᱚ ᱟᱠᱟᱫᱟ᱾ ᱛᱚᱵᱮ ᱠᱷᱟᱱ ᱡᱟᱦᱟᱸ ᱟᱸᱡᱚᱢᱚᱜ ᱠᱟᱱ, ᱱᱚᱣᱟ ᱮᱞᱟᱠᱟ ᱨᱮᱱ ᱦᱚᱲ ᱡᱟᱦᱟᱸ ᱫᱚ ᱨᱟᱥᱛᱟ ᱥᱮ ᱫᱟᱜ ᱱᱤᱭᱮ ᱟᱹᱰᱤ ᱫᱤᱱ ᱠᱷᱚᱱᱟᱜ ᱜᱮ ᱱᱤᱝᱠᱟᱹ ᱯᱨᱚᱛᱤᱥᱨᱩᱛᱤ ᱠᱚ ᱮᱢ ᱟᱹᱜᱩ ᱟᱠᱟᱫ ᱠᱚᱣᱟ᱾ ᱱᱤᱝᱠᱟᱹ ᱵᱷᱳᱴ ᱦᱤᱡᱩᱜᱼᱟ, ᱵᱷᱳᱴ ᱪᱟᱞᱟᱜᱼᱟ, ᱱᱮᱛᱟ ᱢᱚᱱᱛᱨᱤ ᱠᱚ ᱦᱤᱡᱩᱜᱼᱟ, ᱯᱨᱚᱛᱤᱥᱨᱩᱛᱤ ᱠᱚ ᱮᱢ ᱟᱹᱜᱩ ᱟᱠᱟᱫ ᱠᱚᱣᱟ᱾ ᱛᱚᱵᱮ ᱠᱷᱟᱱ ᱱᱚᱣᱟ ᱮᱞᱟᱠᱟ ᱨᱮᱱ ᱦᱚᱲ ᱮᱠᱷᱚᱱ ᱚᱱᱟ ᱯᱨᱚᱛᱤᱥᱨᱩᱛᱤ ᱵᱟᱝ ᱠᱚ ᱯᱩᱨᱚᱱ ᱫᱟᱲᱮ ᱟᱠᱟᱫ ᱛᱟᱠᱚᱣᱟ᱾ ᱨᱟᱥᱛᱟ ᱠᱷᱟᱹᱛᱤᱨ, ᱚᱱᱟ ᱫᱟᱜ ᱠᱷᱟᱹᱛᱤᱨ, ᱟᱞᱮᱭᱟᱜ ᱯᱚᱛᱷᱤᱠ ᱠᱟᱞᱟᱭ ᱠᱷᱟᱹᱛᱤᱨ ᱴᱮᱯ ᱠᱚ ᱵᱟᱹᱭᱥᱟᱹᱣ ᱟᱠᱟᱫ ᱞᱮᱭᱟ᱾ ᱦᱚᱸᱜᱼᱚᱭ ᱛᱤᱦᱤᱧ ᱦᱟᱹᱵᱤᱡ ᱛᱮ ᱫᱟᱜ ᱵᱟᱹᱱᱩᱜ ᱛᱟᱞᱮᱭᱟ᱾ ᱚᱠᱟ ᱥᱮᱫ ᱛᱮ ᱴᱮᱯ ᱞᱟᱭᱤᱱ ᱵᱚᱞᱚ ᱟᱠᱟᱱ ᱛᱟᱞᱮᱭᱟ, ᱚᱱᱟ ᱦᱚᱸᱞᱮ ᱦᱤᱲᱤᱧ ᱪᱟᱵᱟ ᱠᱮᱫᱟ᱾ ᱛᱤᱱᱟᱹᱜ ᱫᱤᱱ ᱞᱟᱦᱟ ᱨᱮᱠᱚ ᱮᱢ ᱠᱮᱫᱟ? 5-6 ᱵᱚᱪᱷᱚᱨ ᱵᱮᱥᱤ, ᱚᱱᱟ ᱠᱷᱚᱱ ᱦᱚᱸ ᱵᱮᱥᱤ ᱞᱟᱦᱟ ᱦᱩᱭᱱᱟ᱾ ᱮᱱᱨᱮᱦᱚᱸ ᱫᱟᱜ ᱵᱟᱝ ᱦᱤᱡᱩᱜᱼᱟ? ᱵᱟᱝ, ᱫᱟᱜ ᱵᱟᱝ ᱦᱮᱡ ᱟᱠᱟᱱᱟ᱾ ᱚᱱᱟ ᱠᱷᱟᱹᱛᱤᱨ ᱛᱮᱜᱮ ᱠᱤ ᱟᱯᱮᱭᱟᱜ ᱵᱷᱳᱴ ᱵᱚᱭᱠᱚᱴ? ᱦᱮᱸ, ᱱᱚᱣᱟ ᱠᱚ ᱵᱟᱝ ᱦᱩᱭ ᱞᱮᱱᱠᱷᱟᱱ ᱟᱞᱮ ᱵᱷᱳᱴ ᱵᱟᱞᱮ ᱦᱩᱭ ᱦᱚᱪᱚᱣᱟᱜᱼᱟ ᱟᱨ ᱵᱟᱞᱮ ᱮᱢᱟ᱾ ᱱᱚᱜᱼᱚᱭ ᱡᱮ ᱨᱟᱥᱛᱟ ᱦᱮᱱᱟᱜ ᱛᱟᱢᱟ, ᱱᱚᱣᱟ ᱨᱟᱥᱛᱟ ᱫᱚ ᱛᱤᱱᱟᱹᱜ ᱦᱚᱲ ᱠᱚ ᱛᱟᱦᱮᱱ ᱠᱟᱱᱟ? ᱯᱮᱭᱟ ᱯᱩᱱᱭᱟ ᱟᱛᱳ ᱨᱮᱱ ᱦᱚᱲ ᱠᱚ ᱦᱤᱡᱩᱜ ᱥᱮᱱᱚᱜᱼᱟ᱾ ᱩᱱᱠᱩ ᱱᱮᱛᱟ ᱢᱚᱱᱛᱨᱤ ᱠᱚᱦᱚᱸ, ᱱᱩᱠᱩ ᱯᱨᱚᱫᱷᱟᱱ ᱠᱚᱦᱚᱸ, ᱩᱱᱠᱩ ᱫᱚ ᱱᱚᱣᱟ ᱥᱚᱝᱥᱚᱫ ᱨᱮᱱ ᱠᱟᱱᱟ ᱠᱚ᱾ ᱨᱟᱥᱛᱟ ᱵᱟᱝ ᱦᱩᱭ ᱵᱟᱝ ᱦᱩᱭ ᱠᱟᱱᱟ᱾ ᱟᱯᱮ ᱱᱤᱛᱚᱜ ᱪᱮᱫ ᱯᱮ ᱠᱷᱚᱡᱚᱜ ᱠᱟᱱᱟ? ᱟᱞᱮ ᱱᱚᱣᱟ ᱨᱟᱥᱛᱟ ᱦᱩᱭᱩᱜ ᱢᱟ, ᱮᱸᱰᱮᱠᱷᱟᱱ ᱵᱷᱳᱴ ᱞᱮ ᱮᱢᱟ᱾ ᱚᱱᱮ ᱡᱟᱦᱟᱸ ᱠᱚᱞᱮ ᱞᱟᱹᱭ ᱠᱮᱫᱟ, ᱱᱚᱣᱟ ᱠᱚ ᱦᱩᱭᱩᱜ ᱢᱟ, ᱮᱸᱰᱮᱠᱷᱟᱱ ᱵᱷᱳᱴ ᱞᱮ ᱮᱢᱟ, ᱵᱟᱠᱷᱟᱱ ᱵᱷᱳᱴ ᱵᱟᱞᱮ ᱮᱢᱟ᱾ ᱡᱮᱢᱚᱱ ᱨᱟᱥᱛᱟ ᱜᱷᱟᱴ ᱠᱚᱦᱚᱸ ᱵᱟᱝ ᱵᱷᱟᱜᱮ ᱛᱟᱞᱮᱭᱟ, ᱟᱨ ᱥᱳᱞᱟᱨ ᱟᱞᱚ ᱵᱟᱹᱱᱩᱜ ᱛᱟᱞᱮᱭᱟ, ᱫᱟᱜ ᱨᱮᱱᱟᱜ ᱵᱮᱵᱚᱥᱛᱷᱟ ᱵᱟᱹᱱᱩᱜ ᱛᱟᱞᱮᱭᱟ᱾ ᱠᱚᱞ ᱵᱟᱹᱱᱩᱜ? ᱦᱮᱸ᱾ ᱠᱚᱞ ᱫᱚ ᱢᱮᱱᱟᱜ ᱨᱮᱦᱚᱸ, ᱚᱱᱟ ᱠᱤ ᱦᱚᱸᱜᱼᱚᱭ ᱡᱮᱢᱚᱱ ᱥᱤᱛᱩᱝ ᱫᱤᱱ ᱦᱤᱡᱩᱜ ᱠᱟᱱᱟ, ᱚᱱᱠᱟ ᱠᱤ ᱫᱟᱜ ᱥᱚᱪᱪᱷᱚ ᱧᱟᱢᱚᱜ ᱠᱟᱱᱟ? ᱱᱤᱛᱚᱜ ᱠᱷᱚᱱ ᱟᱸᱡᱮᱫᱚᱜ ᱠᱟᱱᱟ᱾ ᱨᱟᱥᱛᱟ? ᱨᱟᱥᱛᱟ ᱛᱚ, ᱨᱟᱥᱛᱟ ᱨᱮᱱᱟᱜ ᱛᱚ ᱧᱮᱞᱮᱫ ᱜᱮᱭᱟ ᱯᱮ ᱪᱮᱫ ᱞᱮᱠᱟ ᱨᱟᱥᱛᱟ ᱵᱟᱹᱲᱤᱡ ᱠᱟᱱ ᱛᱟᱞᱮᱭᱟ᱾ ᱢᱤᱫᱴᱮᱱ ᱨᱩᱜᱤ ᱡᱩᱫᱤᱢ ᱤᱫᱤᱭᱮᱭᱟ ᱨᱟᱱᱤᱵᱟᱸᱫᱷ, ᱚᱱᱟ ᱦᱚᱸ ᱛᱤᱱᱟᱹᱜ ᱮᱠᱫᱚᱢ ᱵᱟᱹᱲᱤᱡ ᱨᱟᱥᱛᱟ᱾ ᱟᱨᱚ ᱫᱩᱨᱵᱚᱞ ᱪᱟᱵᱟᱜᱼᱟ ᱪᱟᱞᱟᱜ ᱠᱟᱱᱟ᱾ ᱵᱷᱳᱴ ᱮᱭ ᱠᱟᱨᱚᱱ ᱛᱮᱞᱮ ᱵᱚᱭᱠᱚᱴ ᱠᱮᱫᱟ, ᱠᱟᱨᱚᱱ ᱟᱞᱮᱭᱟᱜ ᱨᱟᱥᱛᱟ ᱜᱷᱟᱴ ᱵᱟᱹᱱᱩᱜ ᱛᱟᱞᱮᱭᱟ, ᱧᱩ ᱡᱚᱢ ᱨᱮᱱᱟᱜ ᱫᱟᱜ ᱨᱮᱱᱟᱜ ᱥᱚᱢᱚᱥᱥᱟ ᱛᱟᱞᱮ, ᱮᱨᱯᱚᱨᱮ ᱢᱤᱫᱴᱤᱡ ᱢᱳᱲ ᱨᱮ ᱯᱚᱛᱷᱤᱠᱟᱞᱚᱭ ᱵᱟᱹᱱᱩᱜ ᱠᱟᱜ ᱛᱟᱞᱮᱭᱟ, ᱫᱟᱜ ᱡᱟᱹᱯᱩᱫ ᱫᱤᱱ ᱵᱤᱨ ᱛᱟᱞᱟ ᱨᱮᱞᱮ ᱛᱤᱸᱜᱩ ᱠᱚᱜᱼᱟ᱾ ᱮᱭ ᱠᱟᱨᱚᱱ ᱛᱮ ᱟᱞᱮ ᱫᱚ ᱵᱷᱳᱴ ᱫᱚᱞᱮ ᱵᱚᱭᱠᱚᱴ ᱠᱮᱫᱟ᱾ ᱱᱚᱜᱼᱚᱭ ᱫᱷᱚᱨᱚᱱ ᱫᱤᱱ ᱦᱤᱡᱩᱜ ᱠᱟᱱᱟ, ᱫᱟᱜ ᱨᱮᱱᱟᱜ ᱫᱚ ᱰᱷᱮᱨ ᱜᱮ ᱠᱚᱥᱴᱚ ᱛᱟᱞᱮᱭᱟ, ᱠᱟᱨᱚᱱ ᱟᱞᱮ ᱫᱚ ᱛᱩᱯᱩ ᱨᱮᱱᱟᱜ ᱫᱟᱜ ᱫᱚ ᱵᱟᱞᱮ ᱠᱷᱚᱭ ᱠᱟᱱᱟ, ᱟᱞᱮ ᱫᱚ ᱡᱚᱢ ᱨᱮᱱᱟᱜ ᱫᱟᱜ ᱞᱮ ᱠᱷᱚᱭ ᱠᱟᱱᱟ᱾ ᱪᱮᱫ ᱨᱮᱱᱟᱜ ᱠᱚ ᱯᱨᱚᱪᱟᱨᱮᱫ? ᱟᱞᱮ ᱫᱚ ᱚᱱᱮ ᱫᱟᱜ ᱨᱮᱭᱟᱜ ᱟᱨ ᱟᱞᱚ ᱨᱮᱭᱟᱜ ᱥᱚᱢᱚᱥᱥᱟ ᱦᱚᱛᱮᱡ ᱛᱮᱜᱮ ᱤᱭᱟᱹ ᱦᱩᱭᱩᱜ ᱠᱟᱱᱟ᱾ ᱫᱟᱜ, ᱧᱩ ᱫᱟᱜ ᱵᱟᱹᱱᱩᱜ ᱛᱟᱞᱮᱭᱟ, ᱧᱩ ᱫᱟᱜ ᱥᱚᱝᱠᱚᱴ᱾ ᱟᱸᱡᱚᱢ ᱠᱮᱫᱟ ᱯᱮ ᱟᱛᱩ ᱨᱮᱱ ᱦᱚᱲ ᱠᱚᱣᱟᱜ ᱞᱟᱹᱭ᱾ ᱩᱱᱠᱩᱣᱟᱜ ᱞᱟᱹᱭ ᱠᱟᱱ ᱛᱟᱠᱚᱣᱟ ᱡᱮ ᱱᱚᱣᱟ ᱵᱷᱳᱴ ᱚᱠᱛᱚ ᱨᱮ ᱟᱹᱰᱤ ᱜᱟᱱ ᱜᱮ ᱱᱮᱛᱟ ᱢᱚᱱᱛᱨᱤ ᱠᱚ ᱦᱤᱡᱩᱜ ᱛᱟᱦᱮᱱᱟ ᱟᱨ ᱵᱷᱳᱴ ᱨᱮ ᱡᱤᱛᱟᱹᱣ ᱛᱟᱭᱚᱢ ᱟᱞᱮ ᱟᱛᱩ ᱨᱮᱭᱟᱜ ᱡᱟᱦᱟᱸ ᱮᱴᱠᱮᱴᱚᱬᱮ ᱠᱚ ᱢᱮᱱᱟᱜ ᱟᱠᱟᱫᱼᱟ, ᱚᱱᱟ ᱪᱮᱛᱟᱱ ᱨᱮ ᱵᱟᱝ ᱠᱚ ᱢᱮᱫ ᱞᱩᱛᱩᱨᱟ᱾ ᱢᱮᱱᱠᱷᱟᱱ ᱱᱚᱣᱟ ᱵᱟᱵᱚᱛ ᱛᱮ ᱵᱟᱸᱠᱩᱲᱟ ᱨᱮᱭᱟᱜ ᱨᱟᱭᱯᱩᱨ ᱵᱤᱫᱷᱟᱱ ᱥᱚᱵᱷᱟ ᱨᱮᱱ ᱵᱤᱡᱮᱯᱤ ᱠᱮᱱᱰᱤᱰᱮᱴ ᱠᱷᱩᱫᱤᱨᱟᱢ ᱴᱩᱰᱩᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱯᱚᱥᱪᱤᱢᱟᱧᱪᱚᱞ ᱩᱱᱱᱚᱭᱚᱱ ᱨᱮᱱᱟᱜ ᱫᱚᱯᱛᱚᱨ ᱨᱮ ᱡᱟᱦᱟᱸ ᱠᱳᱴᱤ ᱠᱳᱴᱤ ᱴᱟᱠᱟ ᱥᱚᱨᱠᱟᱨᱤ ᱵᱷᱟᱵᱽᱛᱮ ᱮᱞᱚᱴᱢᱮᱱᱴ ᱦᱩᱭᱩᱜᱼᱟ, ᱚᱱᱟ ᱫᱚ ᱱᱩᱠᱩ ᱛᱨᱤᱱᱚᱢᱩᱞ ᱱᱮᱛᱟ ᱢᱚᱱᱛᱨᱤ ᱠᱚ ᱡᱚᱛᱚ ᱠᱚ ᱞᱩᱴ ᱟᱠᱟᱫᱟ᱾ ᱟᱫᱚ ᱡᱩᱫᱤ ᱟᱢᱮᱢ ᱞᱩᱴᱟ, ᱟᱢᱟᱜ ᱱᱤᱡᱮᱨᱟᱜ ᱯᱚᱠᱮᱴ ᱮᱢ ᱵᱷᱚᱨᱟᱣᱟ, ᱛᱟᱦᱚᱞᱮ ᱮᱞᱟᱠᱟ ᱨᱮᱱᱟᱜ ᱩᱱᱱᱚᱭᱚᱱ ᱫᱚ ᱪᱤᱠᱟᱹᱛᱮ ᱦᱩᱭᱩᱜᱼᱟ? ᱚᱱᱟ ᱦᱚᱛᱮᱡ ᱛᱮ ᱛᱮᱦᱮᱧ 15 ᱵᱚᱪᱷᱚᱨ ᱛᱮᱦᱮᱧ ᱛᱨᱤᱱᱚᱢᱩᱞ ᱥᱚᱨᱠᱟᱨ ᱯᱚᱥᱪᱤᱢ ᱵᱟᱝᱞᱟ ᱨᱮ ᱨᱟᱡᱚᱛᱛᱚᱭᱮᱫᱟ᱾ ᱥᱟᱱᱟᱢ ᱚᱱᱟ ᱨᱟᱥᱛᱟ ᱥᱮ ᱫᱚᱨᱠᱟᱨ ᱛᱟᱦᱮᱸ ᱠᱟᱱᱟ ᱡᱮ ᱚᱱᱟ ᱨᱮᱱᱟᱜ ᱩᱱᱱᱚᱭᱚᱱ, ᱰᱮᱵᱷᱞᱚᱯᱢᱮᱱᱴ ᱠᱚᱨᱟᱣ, ᱨᱟᱥᱛᱟ ᱱᱟᱣᱟ ᱠᱟᱨᱛᱮ ᱵᱮᱱᱟᱣ ᱨᱮᱱᱟᱜ, ᱱᱩᱠᱩ ᱫᱚ ᱚᱱᱟ ᱩᱱᱱᱚᱛᱤ ᱨᱮᱱᱟᱜ ᱥᱮ ᱱᱚᱰᱮ ᱢᱚᱡᱽ ᱨᱮᱱᱟᱜ ᱪᱤᱱᱛᱟᱹ ᱵᱷᱟᱵᱽᱱᱟ ᱫᱚ ᱵᱟᱹᱱᱩᱜ ᱛᱟᱠᱚᱣᱟ᱾ ᱱᱚᱣᱟ ᱥᱟᱶ ᱥᱟᱶᱛᱮ ᱴᱤᱮᱢᱥᱤ ᱨᱮᱱ ᱠᱮᱱᱰᱤᱰᱮᱴ ᱛᱟᱱᱩᱥᱨᱤ ᱦᱟᱸᱥᱫᱟᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱨᱟᱥᱛᱟ ᱠᱟᱹᱢᱤ ᱟᱛᱮ ᱜᱟᱞᱢᱟᱨᱟᱣ ᱫᱚ ᱦᱩᱭ ᱞᱮᱱᱟ, ᱱᱮᱛᱨᱤᱛᱵ ᱠᱚ ᱥᱟᱶ ᱥᱮ ᱱᱚᱰᱮ ᱵᱞᱚᱠ ᱯᱨᱚᱥᱟᱥᱚᱱ ᱡᱟᱦᱟᱸᱭ ᱢᱮᱱᱟᱜ ᱠᱚ ᱛᱟᱵᱚᱱᱟ, ᱵᱤᱰᱤᱳ, ᱱᱩᱠᱩ ᱠᱚ ᱥᱟᱶ ᱜᱟᱞᱢᱟᱨᱟᱣ ᱦᱩᱭ ᱞᱮᱱᱟ᱾ ᱠᱤᱱᱛᱩ ᱵᱷᱳᱴ ᱞᱟᱦᱟ ᱫᱚ ᱥᱚᱢᱚᱥᱥᱟ ᱦᱩᱭᱩᱜ ᱠᱟᱱᱟ, ᱱᱤᱛᱚᱜ ᱛᱚ ᱱᱤᱨᱵᱟᱪᱚᱱ ᱠᱚᱢᱤᱥᱚᱱ ᱥᱚᱢᱯᱩᱨᱱᱚ ᱡᱷᱚᱛᱚ ᱡᱟᱭᱜᱟ ᱨᱮᱜᱮ ᱟᱭᱟᱜ ᱜᱮ ᱮᱠᱷᱚᱱ ᱟᱭᱟᱜ ᱠᱚᱱᱰᱟᱠᱴ ᱪᱟᱞᱟᱜ ᱠᱟᱱᱟ᱾ ᱟᱨ ᱱᱤᱭᱟᱹ ᱥᱚᱢᱚᱭ ᱫᱚ ᱱᱤᱝᱠᱟᱹᱱᱟᱜ ᱠᱟᱹᱢᱤ ᱠᱚᱫᱚ ᱥᱟᱵ ᱵᱟᱝ ᱜᱟᱱᱚᱜ ᱠᱟᱱᱟ᱾ ᱛᱚ ᱱᱤᱭᱟᱹ ᱜᱮ ᱚᱱᱩᱨᱳᱫᱷ ᱡᱮ ᱵᱷᱳᱴ ᱯᱚᱨᱚᱵᱚᱨᱛᱤ ᱥᱚᱢᱚᱭ ᱨᱮ ᱠᱤᱱᱛᱩ ᱱᱤᱭᱟᱹ ᱠᱟᱹᱢᱤ ᱠᱚ ᱦᱩᱭᱩᱜᱼᱟ᱾ ᱟᱠᱚᱣᱟᱜ ᱡᱟᱦᱟᱸ ᱠᱷᱳᱵ ᱢᱮᱱᱟᱜᱼᱟ, ᱚᱱᱟ ᱫᱚ ᱡᱮᱢᱚᱱ ᱵᱷᱳᱴ ᱵᱚᱭᱠᱚᱴ ᱢᱟᱫᱽᱫᱷᱚᱢ ᱛᱮᱫᱚ ᱟᱞᱚ ᱠᱚ ᱯᱨᱚᱠᱟᱥ ᱢᱟ᱾ ᱟᱨ ᱱᱚᱰᱮ ᱢᱮᱱ ᱜᱟᱱᱚᱜᱼᱟ, ᱤᱧ ᱦᱚᱸ ᱚᱱᱩᱨᱳᱫᱷ ᱫᱚᱧ ᱚᱱᱩᱨᱳᱫᱷ ᱞᱮᱫᱟ ᱡᱮ ᱵᱷᱳᱴ ᱞᱟᱦᱟ ᱡᱩᱫᱤ ᱠᱚᱨᱟᱣ ᱜᱟᱱᱚᱜᱼᱟ, ᱠᱤᱱᱛᱩ ᱱᱤᱭᱟᱹ ᱫᱚ ᱥᱚᱢᱵᱷᱚᱵ ᱵᱟᱝ ᱦᱩᱭᱩᱜ ᱠᱟᱱᱟ ᱯᱨᱳᱴᱳᱠᱚᱞ ᱠᱷᱟᱹᱛᱤᱨ ᱜᱮ᱾ ᱛᱟᱦᱚᱞᱮ ᱩᱯᱟᱹᱭ ᱛᱚ ᱵᱟᱹᱱᱩᱜᱼᱟ, ᱵᱷᱳᱴ ᱯᱚᱨᱚᱵᱚᱨᱛᱤ ᱥᱚᱢᱚᱭ ᱞᱟᱹᱜᱤᱫ ᱚᱯᱮᱠᱠᱷᱟ ᱦᱩᱭᱩᱜ ᱠᱟᱱᱟ ᱡᱮ ᱵᱷᱳᱴ ᱯᱚᱨᱚᱵᱚᱨᱛᱤ ᱥᱚᱢᱚᱭ ᱯᱳᱭᱞᱳ ᱨᱮᱜᱮ ᱱᱤᱭᱟᱹ ᱨᱟᱥᱛᱟ ᱨᱮᱭᱟᱜ ᱮᱵᱚᱝ ᱯᱚᱛᱤᱠᱷᱟᱞᱚᱭ ᱡᱟᱛᱮ ᱦᱩᱭᱩᱜ ᱢᱟ ᱟᱨ ᱫᱟᱜ ᱨᱮᱭᱟᱜ ᱡᱟᱦᱟᱸ ᱥᱚᱢᱚᱥᱥᱟ ᱢᱮᱱᱟᱜᱼᱟ, ᱚᱱᱟ ᱢᱮᱴᱟᱣ ᱨᱮᱭᱟᱜ ᱪᱮᱥᱴᱟ ᱦᱩᱭᱩᱜᱼᱟ᱾ ᱟᱫᱚ ᱱᱤᱭᱟᱹ ᱫᱚ ᱯᱨᱚᱛᱤᱥᱨᱩᱛᱤ ᱞᱮᱠᱟᱜᱮ ᱢᱮᱱ ᱜᱟᱱᱚᱜ ᱠᱟᱱᱟ, ᱡᱟᱦᱟᱸᱧ ᱞᱟᱹᱭᱫᱟ ᱡᱮ ᱡᱟᱦᱟᱸ ᱠᱚ ᱠᱟᱹᱢᱤ ᱵᱟᱝ ᱦᱩᱭ ᱠᱟᱱᱟ ᱥᱮ ᱡᱟᱦᱟᱸ ᱠᱟᱹᱢᱤ ᱞᱟᱹᱠᱛᱤ ᱠᱟᱱ ᱜᱮᱭᱟ ᱟᱨ ᱥᱟᱹᱨᱤᱜᱮ ᱞᱟᱹᱠᱛᱤᱭᱟᱱ ᱠᱟᱱᱟ ᱱᱤᱭᱟᱹ ᱨᱟᱥᱛᱟ᱾ ᱠᱩᱞᱤᱭᱟᱵᱚᱱ ᱜᱚᱢᱠᱮ, ᱦᱚᱸᱜᱼᱚᱭ ᱡᱮ ᱱᱩᱱᱟᱹᱜ ᱯᱨᱚᱛᱤᱥᱨᱩᱛᱤ ᱠᱚ ᱮᱢ ᱟᱠᱟᱫᱟ, ᱱᱚᱣᱟ ᱯᱨᱚᱛᱤᱥᱨᱩᱛᱤ ᱫᱚ ᱟᱠᱚᱣᱟᱜ ᱵᱷᱳᱴ ᱵᱮᱝᱠ ᱞᱟᱹᱜᱤᱫ ᱜᱮᱠᱚ ᱮᱢ ᱟᱠᱟᱫ ᱛᱟᱦᱮᱸᱫ? ᱟᱞᱮ ᱫᱚᱞᱮ ᱢᱚᱱᱮᱭᱟ ᱛᱚ ᱱᱤᱛᱚᱜ ᱫᱚ ᱟᱠᱚᱣᱟᱜ ᱵᱷᱳᱴ ᱵᱮᱝᱠ ᱯᱮᱨᱮᱡ ᱞᱟᱹᱜᱤᱫ ᱛᱮᱜᱮ᱾ ᱪᱮᱫᱟᱜ ᱥᱮ ᱟᱞᱮ ᱫᱚ ᱢᱚᱪᱟ ᱠᱟᱛᱷᱟ ᱛᱮ ᱥᱮ ᱪᱤᱴᱷᱤ ᱟᱠᱟᱨ ᱛᱮ ᱵᱤᱰᱤᱳ ᱞᱮ ᱡᱟᱱᱟᱣ ᱟᱠᱟᱫᱮ ᱛᱟᱦᱮᱸ ᱠᱟᱱᱟ᱾ ᱟᱞᱮ ᱴᱷᱮᱱ ᱯᱨᱚᱢᱟᱱ ᱦᱚᱸ ᱢᱮᱱᱟᱜᱼᱟ, ᱞᱤᱠᱷᱤᱛᱚ, ᱢᱟᱱᱮ ᱟᱹᱛᱩ ᱦᱚᱲ ᱟᱛᱮᱫ, ᱯᱮᱭᱟ ᱟᱹᱛᱩ ᱨᱮᱱ ᱪᱟᱞᱛᱟ ᱡᱩᱵᱤ ᱵᱟᱜᱽᱰᱤ ᱨᱮᱱ ᱦᱚᱲ ᱟᱛᱮᱫ ᱫᱚᱨᱠᱷᱟᱥᱛᱚ ᱮᱢ ᱠᱟᱛᱮᱫ ᱦᱚᱸᱞᱮ ᱧᱮᱞ ᱠᱮᱫᱟ, ᱚᱱᱟ ᱨᱮᱱᱟᱜ ᱠᱳᱱᱳ ᱛᱮᱞᱟ ᱵᱟᱝᱞᱮ ᱧᱟᱢ ᱞᱮᱫᱟ᱾ ᱚᱱᱟ ᱦᱚᱛᱮᱡ ᱛᱮ ᱦᱚᱸᱜᱼᱚᱭ ᱠᱤᱪᱷᱩ ᱫᱤᱱ ᱢᱟᱲᱟᱝ ᱞᱮ ᱥᱤᱫᱽᱫᱷᱟᱱᱛᱚ ᱠᱮᱫᱟ ᱡᱚᱛᱚ ᱠᱚ ᱟᱛᱮᱫ ᱜᱮ ᱡᱮ ᱪᱟᱞᱛᱟ ᱵᱩᱛᱷ ᱨᱮᱱ ᱵᱷᱳᱴᱟᱨ ᱠᱚᱫᱚ ᱟᱫᱚ ᱵᱟᱝ ᱜᱮᱵᱚᱱ ᱵᱷᱳᱴᱟ᱾ ᱪᱮᱫᱟᱜ ᱥᱮ ᱚᱱᱟ ᱠᱚ ᱟᱵᱚᱣᱟᱜ ᱫᱟᱹᱵᱤ ᱡᱟᱦᱟᱸ, ᱚᱱᱟ ᱠᱚ ᱵᱟᱝ ᱯᱩᱨᱚᱱ ᱞᱮᱱᱠᱷᱟᱱ ᱟᱫᱚ ᱵᱟᱝᱵᱚᱱ ᱵᱷᱳᱴᱟ᱾ ᱛᱚᱵᱮ ᱠᱷᱟᱱ ᱡᱟᱦᱟᱸ ᱧᱮᱞᱚᱜ ᱠᱟᱱᱟ, ᱱᱚᱣᱟ ᱵᱤᱫᱷᱟᱱ ᱥᱚᱵᱷᱟ ᱠᱷᱚᱱᱟᱜ ᱜᱮ ᱵᱟᱨ ᱵᱟᱨ ᱥᱟᱱᱛᱟᱲ, ᱡᱟᱦᱟᱸ ᱫᱚ ᱢᱤᱫ ᱥᱮᱨᱢᱟ ᱫᱚ ᱢᱚᱱᱛᱨᱤ, ᱢᱤᱫ ᱥᱮᱨᱢᱟ ᱫᱚ ᱵᱤᱫᱷᱟᱭᱚᱠ ᱛᱟᱦᱮᱸ ᱠᱟᱱᱟ, ᱛᱚᱵᱮ ᱠᱷᱟᱱ ᱥᱟᱱᱛᱟᱲ ᱠᱚᱫᱚ ᱵᱟᱭ ᱠᱚᱭᱚᱜ ᱟᱠᱟᱫ ᱠᱚᱣᱟ? ᱵᱟᱝ, ᱟᱞᱮ ᱫᱚᱞᱮ ᱢᱮᱱᱟ ᱟᱞᱮ ᱫᱚ ᱵᱟᱭ ᱠᱚᱭᱚᱜ ᱟᱠᱟᱫ ᱞᱮᱭᱟ᱾ ᱡᱩᱫᱤ ᱠᱚᱭᱚᱜ ᱠᱮᱞᱮᱭᱟ, ᱚᱱᱟ ᱯᱩᱱᱭᱟᱹ ᱫᱟᱹᱵᱤ ᱱᱤᱭᱮ ᱟᱞᱮ ᱫᱚ ᱵᱟᱝᱞᱮ ᱵᱚᱭᱠᱚᱴ ᱠᱮᱭᱟ ᱱᱤᱛᱚᱜ ᱫᱚ᱾ ᱦᱚᱸᱜᱼᱚᱭ ᱡᱮ ᱱᱩᱱ ᱫᱤᱱ ᱠᱷᱚᱱᱟᱜ ᱥᱟᱱᱛᱟᱲ ᱞᱟᱹᱭ ᱠᱚ ᱱᱚᱣᱟ ᱠᱚᱫᱚ ᱡᱟᱦᱟᱸ ST belt ᱠᱟᱱᱟ, ᱥᱮ ᱥᱟᱱᱛᱟᱲ ᱠᱚᱣᱟᱜ ᱡᱟᱦᱟᱱᱟᱜ ᱥᱟᱱᱛᱟᱲ ᱠᱚᱣᱟᱜ ᱟᱱᱟᱴ ᱠᱚ ᱛᱟᱦᱮᱱᱟ, ᱥᱟᱱᱛᱟᱲ ᱠᱚ ᱡᱩᱫᱤ ᱵᱷᱳᱴ ᱨᱮᱠᱚ ᱛᱤᱸᱜᱩᱱᱟ, ᱩᱱᱠᱩᱣᱟᱜ ᱯᱨᱚᱛᱤᱥᱨᱩᱛᱤ ᱠᱚ ᱧᱟᱢᱟ, ᱛᱤᱱᱟᱹᱜ ᱜᱟᱱ ᱥᱚᱞᱦᱮ ᱞᱮᱫᱟ ᱢᱚᱱᱮ ᱦᱩᱭᱩᱜ ᱠᱟᱱᱟ? ᱟᱞᱮ ᱫᱚᱞᱮ ᱢᱚᱱᱮᱭᱟ ᱩᱱᱠᱩ ᱫᱚ ᱪᱮᱫ ᱜᱮ ᱵᱟᱝ ᱠᱚ ᱵᱟᱲᱟᱭᱟ᱾ ᱠᱟᱨᱚᱱ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱢᱳᱣᱞᱤᱠ ᱚᱫᱷᱤᱠᱟᱨ ᱥᱮ ᱡᱚᱱᱚᱜᱚᱱᱟᱜ ᱢᱳᱣᱞᱤᱠ ᱚᱫᱷᱤᱠᱟᱨ ᱠᱷᱚᱱᱟᱜ ᱵᱚᱧᱪᱤᱛᱚ ᱜᱮ ᱦᱮᱱᱟᱜ ᱞᱮᱭᱟ᱾ ᱚᱱᱟ ᱠᱟᱛᱷᱟ ᱫᱚ ᱵᱟᱝ ᱠᱚ ᱨᱚᱲ ᱠᱟᱫᱟ ᱛᱚ᱾ ᱡᱩᱫᱤ ᱠᱚ ᱵᱟᱲᱟᱭ ᱠᱮᱭᱟ, ᱛᱟᱦᱚᱞᱮ ᱠᱚ ᱨᱚᱲ ᱠᱮᱭᱟ᱾ ᱢᱮᱱᱠᱷᱟᱱ ᱟᱞᱮ ᱫᱚᱞᱮ ᱢᱚᱱᱮᱭᱟ ᱛᱚ ᱩᱱᱠᱩ ᱫᱚ ᱵᱟᱝ ᱜᱮᱠᱚ ᱵᱟᱲᱟᱭᱟ ᱟᱠᱚ ᱱᱤᱡᱮ ᱜᱮ᱾ ᱛᱟᱛᱮ MLA ᱦᱩᱭᱩᱜ, MP ᱦᱩᱭᱩᱜ, ᱯᱚᱧᱪᱟᱭᱮᱛ ᱦᱩᱭᱩᱜ, ᱯᱨᱚᱫᱷᱟᱱᱮ ᱦᱩᱭᱩᱜ, ᱡᱟᱦᱟᱸᱭ ᱜᱮ ᱦᱩᱭᱩᱜ, ᱟᱵᱚ ᱥᱟᱱᱛᱟᱲ ᱫᱚ, ᱠᱟᱨᱚᱱ ᱟᱵᱚᱣᱟᱜ ᱱᱤᱡᱮᱨᱟᱜ ᱚᱫᱷᱤᱠᱟᱨ ᱜᱮ ᱵᱟᱝ ᱠᱚ ᱵᱟᱲᱟᱭ ᱛᱟᱵᱚᱱᱟ᱾ ᱟᱞᱮᱭᱟᱜ ᱠᱷᱳᱵ ᱫᱚ ᱦᱚᱸᱜᱼᱚ ᱱᱚᱣᱟ ᱜᱮ᱾ ᱛᱚᱵᱮ ᱠᱷᱟᱱ ᱟᱯᱮ ᱫᱚ ᱵᱷᱳᱴ ᱯᱮ ᱵᱚᱭᱠᱚᱴ ᱮᱫᱟ? ᱦᱮᱸ, ᱵᱚᱭᱠᱚᱴ ᱫᱟᱞᱮ᱾ ᱡᱩᱫᱤ ᱤᱱᱠᱟᱹ ᱱᱮᱛᱟ ᱢᱚᱱᱛᱨᱤ ᱠᱚ ᱦᱤᱡᱩᱜᱼᱟ, ᱟᱯᱮ ᱡᱩᱫᱤ ᱯᱨᱚᱛᱤᱥᱨᱩᱛᱤ ᱮᱢ ᱠᱟᱛᱮ ᱟᱨ ᱠᱚ ᱵᱷᱳᱴ ᱯᱮ ᱪᱟᱹᱞᱩᱭᱟ, ᱪᱮᱫ ᱯᱮ ᱞᱟᱹᱭᱟ? ᱡᱩᱫᱤ ᱱᱚᱝᱠᱟᱱ ᱯᱨᱚᱛᱤᱥᱨᱩᱛᱤ ᱠᱚ ᱮᱢᱟ ᱞᱮᱭᱟ, ᱞᱤᱠᱷᱤᱛᱚ ᱵᱷᱟᱵᱽ ᱛᱮ ᱡᱩᱫᱤ ᱠᱚ ᱮᱢᱟ ᱞᱮᱭᱟ, ᱦᱮᱸ, ᱟᱞᱮ ᱞᱮ ᱵᱷᱳᱴ ᱞᱮ ᱮᱢᱟ᱾ ᱪᱮᱫᱟᱜ ᱥᱮ ᱟᱞᱮ ᱫᱚᱞᱮ ᱵᱟᱲᱟᱭᱟ ᱜᱚᱢᱠᱮ, ᱵᱷᱳᱴ ᱮᱢᱚᱜ ᱨᱮᱱᱟᱜ ᱚᱫᱷᱤᱠᱟᱨ ᱦᱚᱸ ᱢᱮᱱᱟᱜ ᱛᱟᱞᱮᱭᱟ ᱟᱨ ᱵᱷᱳᱴ ᱵᱟᱝ ᱮᱢᱚᱜ ᱨᱮᱱᱟᱜ ᱚᱫᱷᱤᱠᱟᱨ ᱦᱚᱸ ᱢᱮᱱᱟᱜ ᱛᱟᱞᱮᱭᱟ᱾ ᱚᱱᱟ ᱦᱚᱛᱮᱡ ᱛᱮ ᱟᱞᱮ ᱫᱚ ᱱᱚᱣᱟ ᱨᱟᱥᱛᱟ ᱛᱮ ᱛᱟᱲᱟᱢ ᱛᱮᱞᱮ ᱵᱟᱫᱽᱫᱷᱚ ᱟᱠᱟᱱᱟ᱾ ᱟᱸᱡᱚᱢ ᱠᱮᱫᱟ ᱯᱮ, ᱡᱟᱦᱟᱸ ᱱᱩᱭ ᱜᱚᱢᱠᱮ ᱞᱟᱹᱭ ᱠᱮᱫᱟ, ᱱᱚᱣᱟ ᱡᱟᱭᱜᱟ ᱨᱮ ᱵᱟᱨ ᱵᱟᱨ ᱯᱨᱚᱛᱤᱥᱨᱩᱛᱤ ᱮᱢ ᱠᱟᱛᱮ ᱨᱮᱦᱚᱸ ᱡᱟᱦᱟᱸ ᱫᱚ ᱟᱠᱚᱣᱟᱜ ᱥᱩᱨᱦᱟᱹ ᱵᱟᱝ ᱦᱩᱭ ᱠᱟᱱᱟ᱾ ᱛᱚᱵᱮ ᱠᱷᱟᱱ ᱟᱨ ᱱᱤᱭᱟᱹ ᱵᱟᱨ ᱫᱚ ᱡᱟᱦᱟᱸ ᱫᱚ 2026 ᱨᱮᱱᱟᱜ ᱡᱟᱦᱟᱸ ᱵᱤᱫᱷᱟᱱᱥᱚᱵᱷᱟ ᱱᱤᱨᱵᱟᱪᱚᱱ ᱦᱩᱭᱩᱜ ᱠᱟᱱᱟ, ᱟᱠᱚ ᱫᱚ ᱱᱚᱣᱟ ᱪᱟᱞᱛᱷᱟ ᱵᱩᱛᱷ ᱫᱚᱠᱚ ᱵᱚᱭᱠᱚᱴ ᱫᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾